ᱡᱚᱦᱟᱨ ᱜᱮ, ᱟᱨ ᱢᱤᱫᱴᱟᱝ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱚᱱᱟ ᱥᱟᱶᱛᱮ ᱤᱧᱟᱹᱜ ᱱᱚᱣᱟ ᱪᱮᱱᱮᱞ ᱨᱮ ᱤᱧᱟᱹᱜ ᱫᱩᱞᱟᱹᱲ ᱢᱮᱥᱟ ᱜᱚᱨᱚᱡᱽ ᱥᱟᱱᱟᱢ ᱠᱚ ᱴᱷᱮᱱ ᱤᱧ ᱟᱹᱲᱛᱤ ᱠᱮᱜᱼᱟ᱾ ᱟᱨ ᱛᱮᱦᱮᱧ ᱫᱚ ᱱᱚᱜᱼᱚ ᱱᱚᱝᱠᱟ ᱪᱮᱫ ᱞᱮᱠᱟ ᱯᱮ ᱧᱮᱞ ᱫᱟᱲᱮᱭᱟᱜ ᱠᱟᱱᱟ ᱛᱟᱵᱚᱱ ᱦᱟᱸᱜ, ᱯᱟᱜᱚ ᱠᱚ ᱪᱮᱫ ᱞᱮᱠᱟ ᱨᱤᱢᱤᱞ ᱟᱠᱟᱫᱼᱟᱭ, ᱨᱤᱢᱤᱞ ᱨᱤᱢᱤᱞ, ᱡᱟᱹᱯᱩᱫ ᱦᱚᱸ ᱤᱱᱠᱟᱹ ᱢᱤᱫᱴᱟᱝ ᱵᱟᱨᱭᱟ ᱧᱩᱨᱮᱜᱼᱟ᱾ ᱟᱫᱚ ᱚᱱᱟ ᱨᱮᱱᱟᱜ ᱯᱟᱜᱚ ᱧᱮᱞ ᱴᱷᱤᱠ ᱠᱟᱛᱮᱫ, ᱟᱨ ᱚᱱᱟ ᱦᱤᱥᱟᱹᱵ ᱛᱮᱦᱮᱧ ᱫᱚ ᱨᱟᱹᱥᱠᱟᱹ ᱧᱚᱜ ᱜᱮᱭᱟ ᱞᱮ᱾ ᱟᱨ ᱚᱱᱠᱟ ᱚᱠᱛᱚ ᱠᱚ ᱧᱟᱢ ᱟᱠᱟᱱᱟ, ᱟᱞᱮ ᱜᱮ ᱱᱟᱦᱟᱜ ᱡᱚᱛᱚ ᱞᱮ ᱧᱟᱯᱟᱢ ᱟᱠᱟᱱᱟ, ᱡᱟᱦᱟᱱᱟᱜ ᱡᱚᱴᱟᱣ ᱠᱚ᱾ ᱟᱫᱚ ᱚᱱᱟ ᱦᱤᱥᱟᱹᱵ ᱟᱞᱮ ᱛᱮᱦᱮᱧ ᱫᱚ ᱱᱟᱦᱟᱜ ᱵᱚ ᱨᱟᱹᱥᱠᱟᱹ ᱨᱚᱢᱚᱡᱟ, ᱢᱟᱱᱮ ᱡᱟᱦᱟᱱᱟᱜ ᱵᱚ ᱵᱷᱚᱡᱤ ᱵᱷᱟᱛᱟᱭᱟ᱾ ᱩᱱᱟᱹᱜ ᱫᱤᱱ ᱛᱟᱭᱚᱢ ᱱᱟᱦᱟᱜ ᱱᱚᱣᱟ ᱯᱷᱤᱥᱴᱤ ᱨᱮᱱᱟᱜ ᱯᱨᱳᱜᱨᱟᱢ ᱫᱚᱦᱚ ᱞᱮᱱᱟ᱾ ᱟᱫᱚ ᱢᱤᱫᱴᱟᱝ ᱛᱟᱞᱮ ᱵᱟᱦᱨᱮ ᱛᱟᱦᱮᱱᱟᱭ ᱥᱮ, ᱵᱚᱥᱚᱱᱛᱚ ᱴᱩᱰᱩ, ᱟᱫᱚ ᱩᱱᱤ ᱛᱟᱞᱮ ᱠᱟᱹᱡ ᱩᱱᱟᱹᱜ ᱫᱤᱱ ᱠᱷᱚᱱ ᱟᱞᱮ ᱥᱟᱞᱟᱜ ᱵᱟᱭ ᱧᱟᱯᱟᱢ ᱫᱟᱲᱮᱭᱟᱜ ᱠᱟᱱᱟ᱾ ᱟᱫᱚ ᱦᱮᱡ ᱮᱱᱟᱭ, ᱚᱱᱟ ᱥᱟᱶᱛᱮ ᱦᱚᱸ ᱜᱮ ᱟᱞᱮ ᱥᱟᱞᱟᱜ ᱱᱟᱦᱟᱜ ᱢᱮᱥᱟ ᱦᱟᱛᱮᱱ ᱚᱠᱛᱚ ᱠᱚ ᱧᱟᱢ ᱟᱠᱟᱫ, ᱟᱫᱚ ᱦᱮᱡ ᱟᱠᱟᱱᱟᱭ᱾ ᱟᱫᱚ ᱚᱱᱟ ᱦᱤᱥᱟᱹᱵ ᱟᱡ ᱥᱟᱶ ᱱᱚᱰᱮ ᱠᱟᱹᱡ ᱞᱮ ᱡᱚᱢ ᱧᱩᱭᱟ᱾ ᱱᱚᱰᱮ ᱫᱚ ᱱᱚᱜᱼᱚ ᱱᱚᱝᱠᱟ ᱱᱟᱦᱟᱜ ᱯᱩᱨᱟᱹ ᱠᱤᱱ ᱪᱷᱟᱰᱟᱭᱮᱫᱼᱟ ᱛᱟᱵᱚᱱ ᱯᱮᱸᱭᱟᱡᱽ ᱠᱚ᱾ ᱦᱳᱭ, ᱯᱩᱨᱟᱹ ᱡᱳᱨᱥᱳᱨ ᱪᱟᱹᱞᱩ ᱟᱠᱟᱱᱟ᱾ ᱱᱩᱭ ᱟᱯᱮ ᱧᱮᱞ ᱟᱠᱟᱫ ᱜᱮᱭᱟ ᱱᱟᱦᱟᱜ, ᱱᱩᱭ ᱛᱟᱵᱚᱱ ᱱᱟᱦᱟᱜ ᱵᱟᱰᱟᱭᱟ, ᱱᱩᱭ ᱫᱚ ᱡᱚᱱᱚᱜ ᱠᱚ ᱧᱮᱞᱚᱜ ᱠᱟᱱᱟ ᱚᱲᱟᱜ ᱨᱮᱜᱮ ᱱᱟᱦᱟᱜ, ᱵᱚᱥᱚᱱᱛᱚ ᱴᱩᱰᱩ ᱱᱩᱭ ᱜᱮ ᱛᱟᱵᱚᱱ᱾ ᱡᱚᱦᱟᱨ ᱜᱮ ᱜᱚ, ᱡᱚᱦᱟᱨ ᱜᱮ᱾ ᱥᱟᱱᱛᱟᱲ ᱛᱟᱵᱚᱱ ᱱᱟᱦᱟᱜ ᱵᱟᱭ ᱵᱟᱰᱟᱭᱟ ᱥᱟᱱᱛᱟᱲ ᱫᱚ ᱩᱱᱟᱹᱜ ᱫᱚ, ᱵᱟᱦᱨᱮ ᱛᱟᱦᱮᱱᱟᱭ ᱥᱮ, ᱟᱫᱚ ᱦᱮᱸ᱾ ᱱᱚᱜᱼᱚ ᱱᱚᱰᱮ ᱱᱟᱦᱟᱜ ᱪᱮᱫ ᱦᱩᱭᱩᱜᱼᱟ? ᱪᱮᱫ ᱠᱟᱱᱟ ᱚᱱᱟ ᱫᱚ ᱱᱟᱦᱟᱜ ᱵᱟᱰᱟᱭ ᱫᱟᱲᱮᱭᱟᱜ ᱠᱟᱱᱟ, ᱟᱴᱟ ᱠᱟᱱᱟ ᱱᱟᱦᱟᱜ, ᱨᱩᱴᱤ ᱵᱮᱱᱟᱣ ᱦᱩᱭᱩᱜᱼᱟ᱾ ᱨᱩᱴᱤ ᱥᱟᱞᱟᱜ ᱟᱨ ᱫᱟᱠᱟ ᱢᱟ ᱫᱤᱱᱟᱹᱢ ᱵᱚ ᱡᱚᱢᱮᱜᱼᱟ, ᱟᱫᱚ ᱚᱱᱟ ᱦᱤᱥᱟᱹᱵ ᱨᱩᱴᱤ ᱵᱮᱱᱟᱣ ᱦᱩᱭᱩᱜᱼᱟ᱾ ᱟᱨ ᱱᱚᱰᱮ ᱫᱚ ᱱᱟᱦᱟᱜ ᱛᱟᱵᱚ ᱢᱮᱱᱟᱭᱟ ᱦᱤᱨᱳ ᱠᱚᱲᱟ ᱡᱟᱦᱟᱸ, ᱟᱨ ᱟᱫᱚ ᱟᱡ ᱢᱟ ᱢᱳᱵᱟᱭᱤᱞ ᱨᱮᱜᱮ ᱚᱱᱮ ᱯᱷᱨᱤ ᱯᱷᱟᱭᱟᱨ ᱵᱟᱞᱟ ᱠᱟᱱᱟᱭ ᱥᱮ ᱪᱤᱞᱤ ᱠᱟᱱᱟᱭ ᱱᱟᱦᱟᱜ, ᱟᱫᱚ ᱚᱱᱟᱜᱮ᱾ ᱟᱨᱚ ᱦᱩᱰᱤᱧ ᱠᱚᱲᱟ ᱠᱟᱱᱟᱭ ᱥᱮ ᱠᱟᱹᱡ, ᱟᱫᱚ ᱠᱟᱹᱡ ᱠᱟᱹᱢᱤ ᱠᱚ ᱚᱲᱥᱚ ᱧᱚᱜᱚᱜ ᱠᱟᱱᱟᱭ ᱟᱞᱮ ᱢᱮᱱᱟᱜ ᱞᱮᱠᱷᱟᱱ ᱫᱚ᱾ ᱱᱚᱰᱮ ᱱᱟᱜ ᱪᱤᱱᱤ ᱮᱢ ᱦᱩᱭᱩᱜᱼᱟ ᱱᱟᱦᱟᱜ ᱱᱤᱛᱚᱝ ᱫᱚ᱾ ᱟᱴᱟ, ᱟᱨ ᱱᱚᱰᱮ ᱰᱤᱡᱮ ᱥᱟᱣᱩᱱᱰ ᱢᱮᱱᱟᱜᱼᱟ ᱱᱟᱦᱟᱜ᱾ ᱟᱨ ᱠᱚᱨᱮᱱᱴ ᱵᱟᱹᱱᱩᱜᱼᱟ ᱠᱷᱟᱱ ᱪᱟᱹᱞᱩ ᱠᱮᱭᱟ᱾ ᱟᱨ ᱱᱚᱣᱟ ᱫᱚ ᱛᱟᱵᱚᱱ ᱱᱟᱦᱟᱜ ᱵᱩᱞᱩᱝ ᱠᱟᱹᱡ ᱢᱮᱥᱟ ᱧᱚᱜᱟ᱾ ᱟᱨ ᱛᱤᱱᱟᱹᱜ ᱛᱤᱱᱟᱹᱜ ᱱᱟᱜ ᱚᱱᱠᱟ ᱢᱟ ᱵᱟᱝᱞᱮ ᱵᱟᱲᱟᱭ ᱟᱠᱟᱫ, ᱟᱫᱚ ᱡᱟᱦᱟᱸ ᱜᱮ ᱧᱩᱛᱩᱢ ᱛᱮ ᱱᱟᱜ᱾ ᱚᱱᱟ ᱢᱟ ᱵᱮᱱᱟᱣ ᱦᱩᱭᱩᱜ ᱠᱟᱱᱟ ᱪᱟᱹᱞᱩ ᱠᱟᱱ ᱨᱩᱴᱤ ᱱᱟᱜ᱾ ᱟᱫᱚ ᱵᱟᱹᱧ ᱜᱟᱱ ᱠᱟᱱᱟ ᱪᱚ ᱚᱲᱮᱡ ᱦᱚᱪᱚᱭᱮ᱾ ᱟᱨ ᱚᱸᱰᱮ ᱛᱟᱹᱞᱤᱧ ᱫᱚ ᱱᱟᱜ ᱯᱩᱨᱟᱹ ᱪᱷᱩᱴᱟᱹᱣ ᱠᱟᱱᱟᱭ ᱫᱚ᱾ ᱟᱡ ᱨᱟᱴ ᱯᱟᱴ ᱪᱷᱩᱴᱟᱹᱣ ᱠᱟᱱᱟ, ᱤᱧ ᱱᱚᱰᱮᱧ ᱪᱷᱩᱴᱟᱹᱣ ᱠᱟᱱᱟ ᱨᱟᱴ ᱯᱟᱴ᱾ ᱟᱨ ᱱᱚᱛᱮ ᱥᱮᱨᱮᱧ ᱦᱚᱸ ᱪᱟᱹᱞᱩ ᱞᱮ ᱪᱟᱹᱞᱩ ᱠᱟᱜᱼᱟ, ᱮᱠᱫᱚᱢ ᱵᱩᱰᱷᱤᱭᱟᱹ ᱜᱮ ᱱᱟᱜ᱾ ᱥᱮᱨᱮᱧ ᱦᱚᱸ ᱯᱩᱨᱟᱹ ᱢᱚᱥᱛᱤ ᱨᱮᱜᱮ ᱞᱮ ᱠᱚᱨᱟᱣᱮᱫᱼᱟ᱾ ᱛᱟᱵᱚᱱ ᱧᱮᱞ ᱯᱮ ᱪᱮᱫ ᱞᱮᱠᱟ ᱱᱟᱜ ᱞᱤᱧ ᱵᱮᱱᱟᱣᱮᱫᱼᱟ, ᱠᱟᱹᱡ ᱛᱤᱱᱟᱹᱜ ᱥᱯᱤᱰ ᱞᱤᱧ ᱜᱟᱱᱮᱫᱼᱟ ᱪᱮ ᱵᱟᱝ ᱜᱟᱱᱮᱫᱼᱟ᱾ ᱵᱟᱠᱷᱟᱱ ᱰᱟᱭᱨᱮᱠᱴ 5 ᱥᱴᱟᱨ ᱦᱳᱴᱮᱞ ᱨᱮᱞᱟᱝ ᱪᱟᱞᱟᱜᱼᱟ᱾ 5 ᱥᱴᱟᱨ ᱵᱟᱠᱷᱟᱱ ᱫᱚᱞᱤᱧ ᱪᱟᱞᱟᱜᱼᱟ, ᱚᱸᱰᱮ ᱨᱮᱦᱚᱸ ᱞᱤᱧ ᱵᱮᱱᱟᱣᱟ᱾ 5 ᱥᱴᱟᱨ᱾ ᱱᱚᱰᱮ ᱴᱨᱮᱱᱤᱝ ᱮᱢ ᱦᱩᱭᱩᱜ ᱠᱟᱱᱟ ᱚᱸᱰᱮ ᱫᱚ᱾ ᱞᱟᱭᱤᱴ ᱨᱮᱭᱟᱜ ᱯᱨᱚᱵᱞᱮᱢ ᱛᱚ, ᱟᱫᱚ ᱚᱱᱠᱟ ᱜᱮ ᱛᱟᱵᱚᱱ ᱧᱮᱞ ᱯᱮ᱾ ᱱᱤᱛᱚᱜ ᱫᱚ ᱱᱟᱦᱟᱜ ᱤᱧ ᱞᱟᱸᱜᱟᱭᱮᱱᱟ, ᱟᱫᱚ ᱟᱹᱰᱤ ᱦᱚᱲᱤᱧ ᱯᱟᱹᱨᱤᱭᱟᱹ ᱠᱟᱣᱫᱮᱭᱟ᱾ ᱩᱱᱟᱹᱜ ᱠᱚᱱᱴᱤᱱᱤᱭᱩ ᱱᱚᱝᱠᱟ ᱵᱟᱝ ᱦᱩᱭ ᱠᱟᱱᱟ ᱥᱮ, ᱟᱫᱚ ᱞᱟᱸᱜᱟ ᱢᱟᱢ ᱵᱩᱡᱷᱟᱹᱜ ᱜᱮᱭᱟ᱾ ᱟᱫᱚ ᱟᱨ ᱵᱟᱨ ᱦᱚᱲ ᱠᱤᱱ ᱡᱩᱴᱟᱹᱣ ᱠᱚ, ᱩᱱᱠᱤᱱ ᱠᱟᱹᱡ ᱵᱚᱱ ᱧᱮᱞ ᱧᱚᱜ ᱠᱤᱱᱟ ᱱᱟᱦᱟᱜ, ᱩᱱᱠᱤᱱ ᱪᱮᱫ ᱞᱮᱠᱟ ᱠᱤᱱ ᱡᱩᱴᱟᱹᱣ ᱠᱟᱱᱟ᱾ ᱞᱟᱭᱤᱴ ᱦᱚᱸ ᱯᱨᱚᱵᱞᱮᱢ ᱢᱮᱱᱟᱜᱼᱟ ᱛᱚ, ᱚᱱᱠᱟ ᱠᱟᱹᱡ ᱞᱟᱭᱤᱴ ᱵᱟᱭ ᱦᱤᱡᱩᱜ ᱠᱟᱱᱟ, ᱚᱱᱟ ᱠᱤᱱ ᱪᱷᱩᱴᱟᱹᱣ ᱠᱟᱱᱟ ᱱᱚᱰᱮ᱾ ᱢᱤᱫ ᱦᱚᱲ ᱫᱚ ᱯᱩᱨᱟᱹ ᱡᱳᱨᱥᱳᱨᱮ ᱪᱷᱩᱴᱟᱹᱣ ᱠᱟᱱᱟ ᱟᱨ ᱱᱚᱛᱮ ᱫᱚ ᱱᱟᱜ ᱵᱮᱱᱟᱣᱮᱫᱼᱟ ᱛᱟᱦᱞᱮ᱾ ᱪᱮᱫ ᱞᱮᱠᱟ ᱧᱮᱞᱚᱜ ᱠᱟᱱᱟ, ᱨᱩᱴᱤ ᱜᱟᱱᱚᱜ ᱠᱟᱱᱟ ᱪᱮ ᱵᱟᱝ? ᱟᱹᱞᱤᱧ ᱮᱠᱥᱯᱤᱨᱤᱭᱮᱱᱥ ᱵᱟᱹᱱᱩᱜ ᱞᱤᱧᱟ, ᱮᱠᱥᱯᱤᱨᱤᱭᱮᱱᱥ ᱢᱟ ᱟᱲᱟᱜ ᱞᱤᱧᱟ᱾ ᱟᱨ ᱚᱠᱟᱨᱮ, ᱟᱨ ᱥᱟᱫᱷᱟᱨᱚᱱ ᱦᱚᱲ ᱛᱚ᱾ ᱜᱟᱱᱚᱜ ᱠᱟᱱᱟ ᱪᱮ ᱱᱟᱦᱟᱜ ᱵᱟᱝᱜᱮ, ᱦᱟᱯᱮ ᱯᱨᱚᱛᱷᱚᱢ᱾ ᱟᱨ ᱱᱚᱰᱮ ᱜᱩᱞᱜᱩᱞᱟᱹ ᱱᱟᱦᱟᱜ ᱞᱮ ᱵᱮᱱᱟᱣ ᱟᱠᱟᱫᱼᱟ᱾ ᱱᱚᱜᱼᱚᱭ ᱱᱩᱭ ᱜᱩᱞᱜᱩᱞᱟᱹ, ᱜᱩᱞᱜᱩᱞᱟᱹ ᱠᱷᱚᱱ ᱱᱚᱣᱟ ᱫᱚ ᱦᱟᱸᱜ ᱯᱤᱴᱷᱟᱹᱭᱮᱫᱼᱟ ᱞᱮ᱾ ᱪᱮᱫ ᱞᱮᱠᱟ? ᱟᱨ ᱱᱚᱰᱮ ᱫᱚ ᱱᱟᱦᱟᱜ ᱛᱟᱦᱞᱮ ᱯᱩᱨᱟᱹ ᱫᱷᱮᱭᱟᱱ ᱨᱮ ᱪᱟᱹᱞᱩ ᱟᱠᱟᱫ, ᱛᱟᱦᱞᱮ ᱠᱟᱹᱡ ᱢᱚᱱᱮ ᱠᱚᱭ ᱠᱷᱩᱥᱤ ᱦᱚᱪᱚᱭᱮᱫᱼᱟ᱾ ᱟᱨ ᱱᱚᱛᱮ ᱱᱟᱜ ᱪᱷᱩᱴᱟᱹᱣ ᱦᱩᱭ ᱠᱟᱱ ᱱᱚᱰᱮ ᱫᱚ᱾ ᱟᱹᱞᱤᱧ ᱫᱚ ᱱᱚᱜᱼᱚᱭ ᱮᱢ ᱟᱠᱟᱫ ᱞᱤᱧᱟ ᱯᱩᱨᱟᱹ᱾ ᱱᱚᱣᱟ ᱯᱳᱥᱴ ᱨᱮᱱᱟᱜ ᱦᱟᱛᱟᱣ ᱟᱠᱟᱫ ᱟᱭ᱾ ᱟᱨ ᱛᱟᱨᱟ ᱠᱚ ᱦᱟᱱᱟ ᱵᱷᱤᱛᱤᱨ ᱠᱚᱨᱮ ᱦᱮᱱᱟᱜ ᱠᱚᱣᱟ, ᱵᱮᱱᱟᱣ ᱵᱟᱲᱟᱭᱮᱫᱼᱟ ᱠᱚ᱾ ᱟᱨ ᱱᱚᱰᱮ ᱫᱚ ᱟᱹᱞᱤᱧ ᱵᱟᱨ ᱦᱚᱲ᱾ ᱥᱮᱸᱜᱮᱞ᱾ ᱟᱨ ᱱᱩᱭ ᱫᱚ ᱢᱮᱱᱟᱭᱟ ᱱᱟᱦᱟᱜ ᱥᱮᱸᱜᱮᱞ ᱯᱳᱥᱴ ᱨᱮ᱾ ᱱᱩᱭ ᱫᱚ ᱜᱚᱴᱟ ᱜᱮ ᱯᱟᱹᱨᱤ ᱯᱟᱹᱨᱤ ᱚᱱᱠᱟ ᱢᱟ ᱦᱩᱭᱩᱜᱼᱟ, ᱵᱟᱠᱷᱟᱱ ᱱᱟᱜ ᱪᱮᱫ ᱞᱮᱠᱟ ᱱᱟᱜ ᱢᱟᱱᱮ ᱨᱟᱹᱥᱠᱟᱹ ᱫᱚ ᱵᱟᱭ ᱵᱩᱡᱷᱟᱹᱜᱼᱟ, ᱢᱟᱱᱮ ᱜᱚᱲᱚ ᱥᱚᱦᱚᱫ ᱜᱮ᱾ ᱱᱚᱛᱮ ᱠᱚᱭᱚᱜ ᱧᱚᱜ ᱵᱤᱱ, ᱚᱠᱚᱭ ᱠᱟᱱᱟ ᱵᱤᱱ ᱠᱟᱹᱡ? ᱦᱳᱭ, ᱟᱹᱞᱤᱧ᱾ ᱟᱨ ᱦᱟᱱᱛᱮ ᱠᱟᱛᱷᱟ ᱵᱟᱨᱛᱟ ᱦᱩᱭᱮᱱ ᱠᱷᱟᱱ ᱢᱟ ᱱᱚᱜᱼᱚᱭ ᱱᱚᱝᱠᱟ ᱠᱟᱹᱴᱤᱡ ᱨᱚᱝᱜᱚ ᱧᱚᱜ ᱮᱱᱟ᱾ ᱦᱳᱭ, ᱢᱤᱥᱴᱮᱠ ᱢᱟᱱᱮ᱾ ᱦᱳᱭ, ᱢᱤᱥᱴᱮᱠ ᱜᱚᱫᱚᱜ ᱠᱟᱱ ᱜᱮᱭᱟ ᱠᱟᱹᱴᱤᱡ᱾ ᱟᱨ ᱱᱟᱰᱮ ᱱᱟᱦᱟᱜ ᱟᱨᱦᱚᱸ ᱱᱚᱛᱮᱭ ᱪᱷᱩᱴᱟᱹᱣ ᱠᱟᱱᱟ᱾ ᱱᱟᱰᱮ ᱟᱨᱦᱚᱸ ᱱᱟᱣᱟ ᱯᱳᱥᱴ ᱮ ᱦᱟᱛᱟᱣ ᱠᱮᱜᱼᱟ᱾ ᱱᱚᱰᱮ ᱱᱟᱦᱟᱜ ᱮᱱᱟᱝ ᱫᱚ ᱱᱟᱦᱟᱜ ᱩᱠᱩ ᱞᱮᱱᱟᱭ᱾ ᱱᱩᱠᱤᱱ ᱫᱚ ᱱᱟᱦᱟᱜ ᱠᱤᱱ ᱜᱟᱱ ᱧᱚᱜ ᱟᱠᱟᱫᱼᱟ᱾ ᱱᱚᱛᱮ ᱠᱟᱹᱡ ᱠᱚ ᱠᱚᱭᱚᱜ ᱧᱚᱜᱟ᱾ ᱦᱮᱸ, ᱚᱱᱮ ᱠᱟᱹᱡ ᱧᱚᱜ ᱵᱮᱥ ᱞᱮᱠᱟ, ᱵᱟᱠᱷᱟᱱ ᱠᱚ ᱪᱮᱫ ᱞᱮᱠᱟ ᱱᱟᱦᱟᱜ᱾ ᱦᱳᱴᱮᱞ ᱵᱟᱞᱟ ᱞᱮᱠᱟᱞᱤᱧ ᱧᱮᱞᱚᱜ ᱠᱟᱱᱟ, ᱟᱫᱚ ᱞᱟᱡᱟᱣ ᱜᱮᱞᱤᱧ ᱵᱩᱡᱷᱟᱹᱣᱟ᱾ ᱵᱟᱝ, ᱯᱷᱟᱭᱤᱵᱷ ᱥᱴᱟᱨ ᱨᱮ ᱪᱮᱫ ᱞᱮᱠᱟ ᱪᱟᱱᱥ ᱧᱟᱢᱚᱜᱼᱟ? ᱯᱷᱟᱭᱤᱵᱷ ᱥᱴᱟᱨ ᱠᱚᱨᱮ, ᱯᱷᱟᱭᱤᱵᱷ ᱥᱴᱟᱨ ᱦᱳᱴᱮᱞ ᱨᱮ᱾ ᱯᱷᱟᱭᱤᱵᱷ ᱥᱴᱟᱨ ᱦᱳᱴᱮᱞ ᱨᱮᱫᱚ ᱢᱮᱥᱤᱱ ᱢᱮᱱᱟᱜᱼᱟ, ᱱᱚᱰᱮ ᱫᱚ ᱦᱟᱛ ᱛᱮ ᱢᱚᱥᱞᱟ ᱡᱚᱛᱚ ᱦᱩᱭᱩᱜ ᱠᱟᱱᱟ᱾ ᱛᱚ ᱢᱟᱱᱮ ᱛᱤ ᱛᱮᱜᱮ ᱵᱮᱱᱟᱣ ᱦᱩᱭᱩᱜᱼᱟ᱾ ᱱᱚᱣᱟ ᱫᱚ ᱪᱮᱫ ᱦᱟᱛᱚ ᱢᱟᱨᱟᱣ ᱩᱱᱤ ᱱᱟᱦᱟᱜ ᱚᱱᱠᱟ᱾ ᱟᱫᱚ ᱵᱤᱞᱤ ᱠᱟᱱᱟ, ᱥᱤᱢ ᱵᱤᱞᱤ᱾ ᱟᱨ ᱠᱟᱹᱴᱤᱡ ᱤᱱᱟᱹ ᱯᱮ ᱫᱚᱦᱚᱭ ᱞᱮᱠᱷᱟᱱ ᱚᱸᱰᱮ ᱟᱢᱞᱮᱴᱚᱜᱼᱟ, ᱛᱟᱨᱯᱚᱨᱮ ᱥᱤᱢ ᱵᱤᱞᱤ ᱤᱭᱟᱹ ᱞᱮᱠᱷᱟᱱ ᱟᱢᱞᱮᱴ᱾ ᱟᱫᱚ ᱟᱢᱞᱮᱴ ᱵᱮᱱᱟᱣ ᱮᱱᱟ᱾ ᱟᱨ ᱱᱚᱰᱮ ᱫᱚ ᱱᱟᱦᱟᱜ ᱯᱩᱨᱟᱹ ᱡᱚᱛᱚ ᱥᱟᱹᱛ ᱠᱟᱱᱟ ᱱᱚᱣᱟ ᱠᱚᱫᱚ᱾ ᱯᱨᱟᱭ ᱱᱟᱦᱟᱜ ᱢᱚᱥᱞᱟ ᱠᱚᱫᱚ ᱡᱚᱛᱚ ᱥᱟᱹᱛ ᱡᱟᱣᱨᱟ ᱠᱮᱜᱼᱟᱭ᱾ ᱱᱤᱛᱚᱜ ᱫᱚ ᱱᱟᱦᱟᱜ ᱠᱟᱹᱡ ᱟᱹᱰᱤ ᱧᱩᱛ ᱮᱱᱟ, ᱟᱹᱰᱤ ᱞᱮ ᱜᱷᱟᱹᱲᱤᱡ ᱮᱱᱟ᱾ ᱱᱤᱛᱚᱜ ᱫᱚ ᱱᱟᱦᱟᱜ ᱪᱟᱵᱟ ᱤᱫᱤ ᱠᱟᱜᱼᱟ ᱞᱮ, ᱨᱩᱴᱤ ᱵᱮᱱᱟᱣ ᱠᱚᱫᱚ ᱪᱟᱵᱟᱭᱮᱱᱟ᱾ ᱟᱫᱚ ᱱᱤᱛᱚᱜ ᱫᱚ ᱱᱟᱦᱟᱜ ᱱᱚᱰᱮ ᱢᱚᱥᱞᱟ ᱠᱤᱱ ᱠᱚᱥᱟᱭᱟ ᱦᱟᱸᱰᱮ ᱱᱟᱦᱟᱜ᱾ ᱱᱚᱰᱮ ᱱᱩᱠᱤᱱ ᱠᱤᱱ ᱱᱚᱛᱮ ᱱᱩᱠᱤᱱ ᱫᱚ ᱱᱚᱰᱮ ᱢᱮᱱᱟᱜ ᱠᱤᱱᱟ ᱯᱩᱨᱟᱹ ᱱᱟᱦᱟᱜ ᱢᱚᱥᱞᱟ ᱠᱤᱱ ᱢᱮᱥᱟᱭᱟ ᱱᱚᱰᱮ ᱫᱚ᱾ ᱥᱟᱥᱟᱝ ᱠᱤᱱ ᱮᱢᱟ, ᱢᱟᱹᱨᱤᱪ ᱠᱚᱠᱤᱱ ᱮᱢᱟ, ᱟᱨ ᱪᱮᱫ ᱢᱚᱥᱞᱟ ᱠᱚ ᱱᱟᱦᱟᱜ, ᱢᱤᱴ ᱢᱚᱥᱞᱟ, ᱜᱚᱨᱚᱢ ᱢᱚᱥᱞᱟ, ᱠᱩᱢᱤᱱ ᱢᱚᱥᱞᱟ, ᱢᱟᱱᱮ ᱡᱚᱛᱚ ᱞᱮᱠᱟ ᱠᱤᱱ ᱢᱮᱱᱮᱫᱼᱟ ᱚᱱᱟ ᱠᱚ ᱱᱟᱦᱟᱜ᱾ ᱠᱚᱢᱮᱱᱴ ᱧᱚᱜ ᱯᱮ ᱟᱨ ᱪᱮᱫ ᱠᱚᱞᱮ ᱢᱮᱥᱟᱭᱟ᱾ ᱟᱨ ᱪᱮᱫ ᱠᱚ ᱱᱟᱦᱟᱜ ᱵᱟᱹᱱᱩᱜᱼᱟ, ᱠᱟᱹᱡ ᱢᱮᱥᱟ ᱞᱮᱱᱟ ᱥᱮ ᱵᱟᱭ ᱢᱮᱥᱟ ᱞᱮᱱᱟ, ᱞᱟᱹᱭ ᱯᱮ ᱛᱟᱵᱚᱱ᱾ ᱫᱮᱠᱷᱟ ᱫᱮᱠᱷᱟ ᱛᱮᱜᱮ᱾ ᱠᱚᱢᱮᱱᱴ ᱨᱮ ᱚᱱᱟ ᱠᱚ ᱱᱟᱦᱟᱜ᱾ ᱚᱱᱟ ᱪᱷᱩᱨᱤ ᱛᱮ ᱱᱟᱦᱟᱜ ᱜᱮᱫ ᱦᱩᱭᱩᱜ ᱠᱟᱱᱟ, ᱚᱱᱠᱟ ᱢᱟ ᱪᱮᱫ ᱦᱚᱸ ᱵᱟᱭ ᱟᱹᱜᱩ ᱠᱟᱱᱟ᱾ ᱚᱸᱰᱮ ᱡᱚᱛᱚ ᱱᱟᱦᱟᱜ, ᱱᱚᱣᱟ ᱠᱚᱫᱚ ᱱᱟᱦᱟᱜ ᱡᱚᱛᱚ ᱚᱸᱰᱮ ᱠᱤᱱ ᱢᱮᱥᱟᱭᱟ, ᱚᱱᱮ ᱚᱱᱠᱟ ᱠᱤᱱ ᱢᱮᱥᱟᱭᱟ ᱱᱟᱦᱟᱜ, ᱟᱨ ᱚᱸᱰᱮ ᱯᱷᱮᱸᱰᱟᱜᱼᱟ᱾ ᱱᱚᱰᱮ ᱫᱚ ᱯᱩᱨᱟᱹ ᱱᱟᱦᱟᱜ ᱪᱟᱹᱞᱩ ᱟᱠᱟᱱᱟ, ᱟᱹᱣᱨᱤ ᱠᱤᱱ ᱮᱢᱟ᱾ ᱪᱮᱫ ᱦᱚᱸ ᱵᱟᱭ ᱪᱤᱠᱟᱹ ᱟᱠᱟᱱᱟ, ᱠᱷᱟᱹᱞᱤ ᱱᱚᱜᱼᱚᱭ ᱮᱦᱚᱵᱮᱜᱼᱟ ᱠᱤᱱ ᱱᱟᱦᱟᱜ᱾ ᱱᱚᱛᱮ ᱫᱚ ᱱᱟᱦᱟᱜ ᱚᱸᱰᱮ ᱠᱤᱱ ᱥᱟᱵ ᱟᱠᱟᱫᱼᱟ ᱱᱟᱦᱟᱜ, ᱪᱮᱫ ᱠᱚ ᱱᱚᱜᱼᱚ ᱱᱚᱝᱠᱟᱱᱟᱜ ᱱᱟᱦᱟᱜ ᱥᱟᱵ ᱟᱠᱟᱫᱼᱟ᱾ ᱚᱱᱟ ᱠᱚᱫᱚ ᱱᱟᱦᱟᱜ ᱢᱮᱥᱟ ᱦᱩᱭᱩᱜᱼᱟ ᱱᱚᱰᱮ, ᱟᱹᱣᱨᱤ ᱠᱤᱱ ᱢᱮᱥᱟᱭᱟ᱾ ᱟᱫᱚ ᱧᱮᱞᱟᱵᱚᱱ ᱛᱟᱭᱚᱢ ᱪᱮᱫ ᱞᱮᱠᱟ ᱠᱚᱥᱤᱭᱟᱛᱮᱱ ᱪᱮᱫ ᱞᱮᱠᱟ ᱧᱮᱞᱚᱜ ᱠᱟᱱᱟ ᱱᱟᱦᱟᱜ᱾ ᱪᱟᱹᱞᱩᱭᱮᱱᱟ ᱱᱟᱦᱟᱜ ᱱᱚᱰᱮ ᱫᱚ᱾ ᱚᱱᱟ ᱠᱚᱥᱟ ᱮᱦᱚᱵ ᱮᱱᱟ ᱱᱟᱦᱟᱜ ᱱᱤᱛᱚᱜ ᱫᱚ᱾ ᱯᱮᱸᱭᱟᱡᱽ ᱮ ᱮᱢ ᱠᱮᱜᱼᱟ ᱚᱱᱟ ᱫᱚ᱾ ᱡᱚᱛᱚ ᱢᱮᱥᱟᱭᱮᱱᱟ ᱟᱨ ᱱᱤᱛᱚᱜ ᱫᱚ ᱱᱚᱰᱮ ᱱᱟᱦᱟᱜ ᱜᱷᱟᱱᱴᱟ ᱦᱩᱭᱩᱜ ᱠᱟᱱᱟ᱾ ᱚᱱᱟ ᱫᱚ ᱛᱟᱭᱚᱢ ᱛᱮ ᱫᱩᱞ ᱦᱩᱭᱩᱜᱼᱟ ᱱᱟᱦᱟᱜ ᱚᱱᱟ ᱫᱚ᱾ ᱱᱤᱛᱚᱜ ᱫᱚ ᱱᱟᱦᱟᱜ ᱢᱮᱥᱟᱭᱮᱱᱟ᱾ ᱢᱮᱥᱟ ᱛᱮ ᱱᱚᱜᱼᱚ ᱱᱚᱝᱠᱟ ᱞᱮᱠᱟ ᱧᱮᱞᱚᱜ ᱠᱟᱱᱟ, ᱛᱟᱭᱚᱢ ᱛᱮ ᱱᱟᱦᱟᱜ ᱟᱨᱦᱚᱸ ᱵᱚᱱ ᱧᱮᱞᱟ᱾ ᱟᱨ ᱛᱮᱱ ᱦᱩᱭᱩᱜᱼᱟ ᱱᱤᱛᱚᱜ ᱫᱚ᱾ ᱯᱷᱳᱴᱳ ᱧᱚᱜ ᱤᱧ ᱢᱮ᱾ ᱥᱮᱸᱜᱮᱞ ᱴᱷᱮᱠᱟ᱾ ᱪᱟᱹᱞᱩ ᱦᱩᱭ ᱠᱟᱱᱟ ᱱᱟᱦᱟᱜ, ᱟᱨ ᱱᱚᱛᱮ ᱞᱚᱜᱚᱱ ᱦᱚᱸ ᱵᱟᱭ ᱤᱥᱤᱱᱚᱜ ᱠᱟᱱᱟ ᱥᱮ, ᱟᱫᱚ ᱦᱟᱭᱟ ᱜᱮ ᱵᱩᱡᱷᱟᱹᱜ ᱠᱟᱱᱟ᱾ ᱩᱱᱤ ᱫᱚ ᱫᱟᱜ ᱠᱚᱢᱟ ᱡᱚᱨᱚᱜ ᱠᱟᱱᱟ, ᱛᱤᱨᱮ ᱟᱫᱚ ᱨᱮᱸᱜᱮᱡ ᱦᱚᱸ ᱵᱩᱡᱷᱟᱹᱜ ᱠᱟᱱᱟ, ᱩᱱᱟᱹᱜ ᱧᱤᱫᱟᱹᱭᱮᱱᱟ ᱛᱚ, ᱟᱫᱚ ᱛᱤᱨᱮ ᱤᱥᱤᱱᱚᱜᱼᱟ ᱱᱟᱦᱟᱜ ᱦᱟᱯᱮ, ᱚᱱᱟ ᱛᱟᱺᱜᱤ ᱨᱮᱜᱮ ᱡᱚᱛᱚ ᱦᱚᱲ ᱢᱮᱱᱟᱜ ᱟᱠᱟᱫ ᱞᱮᱭᱟ᱾ ᱱᱤᱛᱚᱜ ᱫᱚ ᱱᱟᱦᱟᱜ ᱤᱥᱤᱱ ᱮᱱᱟ, ᱪᱮᱫ ᱞᱮᱠᱟ ᱧᱮᱞᱚᱜ ᱠᱟᱱᱟ ᱛᱟᱵᱚᱱ, ᱧᱮᱞ ᱯᱮ᱾ ᱟᱨ ᱥᱩᱥᱱᱤ ᱵᱟᱭ ᱦᱩᱭᱩᱜ ᱠᱟᱱᱟ, ᱜᱷᱟᱱᱴᱟ ᱧᱚᱜ ᱞᱮᱠᱷᱟᱱ ᱠᱟᱹᱡ ᱥᱩᱥᱱᱤ ᱧᱮᱞᱚᱜ ᱠᱟᱱᱟ ᱱᱟᱦᱟᱜ ᱮᱠᱫᱚᱢ᱾ ᱟᱨ ᱱᱚᱣᱟ ᱯᱷᱤᱥᱴ ᱫᱚ ᱱᱟᱦᱟᱜ ᱛᱟᱵᱚᱱ ᱵᱟᱹᱧ ᱞᱟᱹᱭ ᱟᱠᱟᱫ ᱯᱮᱭᱟ ᱪᱮᱫ ᱞᱟᱹᱜᱤᱫ ᱞᱮ ᱱᱚᱣᱟ ᱫᱚ ᱱᱟᱦᱟᱜ ᱞᱮ ᱟᱨᱮᱧᱡᱽᱢᱮᱱᱴ ᱟᱠᱟᱫ᱾ ᱱᱚᱣᱟ ᱫᱚ ᱡᱟᱦᱟᱸ ᱟᱵᱚ ᱱᱟᱦᱟᱜ ᱵᱟᱲᱟᱭ ᱜᱮᱭᱟᱵᱚ, ᱟᱵᱚ ᱢᱟ ᱪᱟᱥᱵᱟᱥ ᱦᱚᱲ ᱠᱟᱱᱟ ᱵᱚᱱ, ᱟᱫᱚ ᱞᱚᱥᱚᱫ ᱠᱟᱹᱢᱤ ᱨᱮ ᱞᱟᱸᱜᱟ ᱵᱟᱲᱟ ᱞᱮᱱᱟᱞᱮ᱾ ᱟᱫᱚ ᱚᱱᱟ ᱦᱤᱥᱟᱹᱵ ᱱᱟᱦᱟᱜ ᱞᱟᱸᱜᱟ ᱯᱷᱟᱨᱱᱟᱣ ᱡᱟᱦᱟᱸ ᱵᱚᱱ ᱢᱮᱛᱟᱜᱼᱟ, ᱟᱨ ᱞᱚᱥᱚᱫ ᱠᱟᱹᱢᱤ, ᱵᱟᱹᱫᱽ ᱵᱟᱹᱭᱦᱟᱹᱲ ᱠᱟᱹᱢᱤ ᱠᱚ ᱱᱟᱦᱟᱜ᱾ ᱵᱟᱹᱫᱽ ᱵᱟᱹᱭᱦᱟᱹᱲ ᱠᱟᱹᱢᱤ ᱠᱚ ᱱᱟᱦᱟᱜ ᱪᱟᱵᱟᱭᱮᱱᱟ᱾ ᱟᱫᱚ ᱚᱱᱟ ᱦᱤᱥᱟᱹᱵ ᱠᱚ ᱛᱮᱦᱮᱧ ᱫᱚ ᱱᱟᱦᱟᱜ ᱱᱚᱰᱮ ᱫᱚ ᱚᱱᱟ ᱠᱚ ᱦᱤᱲᱤᱧ ᱵᱟᱠᱷᱨᱟ ᱟᱫᱚ ᱱᱚᱰᱮ ᱫᱚ ᱱᱟᱦᱟᱜ ᱞᱮ ᱵᱮᱱᱟᱣᱮᱫᱼᱟ ᱱᱚᱣᱟ ᱠᱚᱫᱚ ᱱᱟᱦᱟᱜ᱾ ᱟᱫᱚ ᱯᱷᱨᱚᱱᱴ ᱠᱮᱢᱮᱨᱟ ᱛᱮᱢᱟ ᱠᱟᱹᱡ ᱧᱩᱛ ᱜᱮ ᱧᱮᱞᱚᱜ ᱠᱟᱱᱟ, ᱩᱱᱟᱹᱜ ᱵᱮᱥ ᱵᱟᱭ ᱧᱮᱞᱚᱜ ᱠᱟᱱᱟ᱾ ᱟᱫᱚ ᱚᱱᱟ ᱛᱟᱵᱚᱱ ᱩᱱᱟᱹᱜ ᱱᱟᱦᱟᱜ ᱵᱟᱹᱧ ᱤᱭᱟᱹ ᱟᱵᱚᱱᱟ, ᱵᱮᱠ ᱠᱮᱢᱮᱨᱟ ᱛᱮᱜᱮᱧ ᱩᱫᱩᱜ ᱟᱵᱚᱱᱟ᱾ ᱟᱨ ᱵᱟᱲᱟᱭ ᱠᱮᱜᱼᱟ ᱵᱚᱱ, ᱱᱚᱣᱟ ᱫᱚ ᱞᱟᱸᱜᱟ ᱯᱷᱟᱨᱱᱟ ᱵᱟᱠᱷᱨᱟ ᱜᱮ ᱱᱟᱦᱟᱜ ᱱᱚᱣᱟ ᱫᱚ ᱱᱟᱦᱟᱜ ᱞᱮ ᱟᱨᱮᱧᱡᱽᱢᱮᱱᱴ ᱟᱠᱟᱫᱼᱟ᱾ ᱛᱮᱦᱮᱧ ᱫᱚ ᱰᱟᱺᱜᱩᱣᱟᱹ ᱜᱚᱲᱟ ᱨᱮ ᱛᱮᱦᱮᱧ ᱫᱚ ᱱᱟᱦᱟᱜ ᱞᱮ ᱟᱨᱮᱧᱡᱽᱢᱮᱱᱴ ᱟᱠᱟᱫᱼᱟ᱾ ᱟᱹᱰᱤ ᱜᱟᱱ ᱧᱩᱛ ᱮᱱᱟ, ᱧᱩᱛ ᱦᱚᱸ ᱜᱮ 9ᱴᱟ ᱜᱟᱱ, 10ᱴᱟ ᱵᱟᱡᱟᱣ ᱩᱛᱟᱹᱨ ᱮᱱ ᱜᱮᱭᱟ᱾ ᱟᱨ ᱱᱤᱛᱚᱜ ᱫᱚ ᱱᱟᱦᱟᱜ ᱰᱤᱵᱷᱟᱭᱤᱰ ᱪᱟᱹᱞᱩᱜ ᱜᱮᱭᱟ᱾ ᱰᱤᱵᱷᱟᱭᱤᱰ ᱮᱦᱚᱵ ᱮᱱᱟ ᱱᱟᱦᱟᱜ, ᱚᱱᱮ ᱚᱱᱠᱟ ᱮᱴᱟᱜ ᱞᱮᱠᱟᱱᱟᱜ ᱵᱟᱹᱱᱩᱜᱼᱟ᱾ ᱟᱫᱚ ᱛᱟᱵᱚᱱ ᱦᱟᱱᱟ ᱯᱮᱸᱭᱟᱡᱽ ᱠᱚ ᱱᱚᱛᱮ ᱯᱮ ᱠᱟᱹᱡ᱾ ᱯᱩᱨᱟᱹ ᱦᱟᱲᱟᱢ ᱦᱚᱲ ᱞᱮᱠᱟ ᱜᱤᱧ ᱧᱮᱞᱚᱜ ᱠᱟᱱᱟ᱾ ᱱᱩᱭ ᱛᱟᱵᱚ ᱚᱠᱟ ᱞᱮᱠᱟ ᱧᱮᱞᱚᱜ ᱠᱟᱱᱟ, ᱦᱟᱲᱟᱢ ᱦᱚᱲ ᱥᱮ ᱠᱚᱲᱟ? ᱟᱡ ᱢᱟ ᱢᱮᱱᱟ ᱦᱟᱲᱟᱢ ᱦᱚᱲ ᱞᱮᱠᱟᱧ ᱧᱮᱞᱚᱜ ᱠᱟᱱᱟ ᱟᱡᱟᱜ ᱢᱳᱵᱟᱭᱤᱞ ᱛᱮ᱾ ᱟᱫᱚ ᱤᱧ ᱢᱟ ᱯᱩᱨᱟᱹ ᱯᱤᱭᱳᱨ ᱰᱟᱺᱜᱩᱣᱟᱹ ᱠᱚᱲᱟ ᱞᱮᱠᱟ ᱜᱤᱧ ᱧᱮᱞᱮ ᱠᱟᱱᱟ᱾ ᱟᱫᱚ ᱴᱷᱤᱠ ᱜᱮᱭᱟ, ᱯᱮᱸᱭᱟᱡᱽ ᱠᱟᱹᱡ ᱵᱚ ᱟᱹᱜᱩᱭᱟ, ᱯᱮᱸᱭᱟᱡᱽ ᱢᱟᱵᱚ ᱡᱚᱢ ᱜᱮᱭᱟ᱾ ᱢᱟᱢᱟ, ᱱᱚᱰᱮ ᱟᱹᱪᱩᱨᱚᱜ ᱠᱟᱱᱟ᱾ ᱢᱟᱥᱮ᱾ ᱱᱚᱜᱼᱚ ᱱᱟ ᱤᱧ ᱫᱩᱧ ᱟᱹᱜᱩ ᱡᱚᱝᱟ ᱱᱟ᱾ ᱱᱚᱜᱼᱚ ᱱᱟ ᱱᱟᱜ ᱤᱧ ᱞᱟᱹᱜᱤᱫ ᱫᱚ ᱱᱟᱜ ᱱᱚᱜᱼᱚ ᱱᱟ ᱨᱮᱧ ᱵᱮᱱᱟᱣ ᱡᱚᱝ ᱠᱟᱱᱟ ᱮᱠᱫᱚᱢ᱾ ᱢᱮᱱᱟᱜᱼᱟ ᱥᱮ ᱚᱨᱤᱡᱤᱱᱟᱞᱟᱜ? ᱮᱱᱠᱷᱟᱱ ᱱᱚᱰᱮ ᱢᱟ ᱚᱨᱤᱡᱤᱱᱟᱞᱟᱜ ᱠᱚᱢᱟ ᱵᱮᱠᱟᱨ ᱪᱟᱞᱟᱜᱼᱟ, ᱟᱹᱨᱩᱵ ᱜᱤᱰᱤᱜᱼᱟ᱾ ᱟᱫᱚ ᱚᱱᱟ ᱦᱤᱥᱟᱹᱵ ᱱᱚᱰᱮ ᱱᱟᱜ ᱵᱮᱱᱟᱣ ᱦᱩᱭᱩᱜ ᱠᱟᱱᱟ᱾ ᱪᱮᱫ ᱞᱮᱠᱟᱱᱟ ᱚᱸᱰᱮ ᱠᱷᱚᱱ ᱚᱨᱤᱡᱤᱱᱟᱞ ᱟᱞᱚᱢ ᱟᱲᱟᱜᱟ ᱢᱮᱱᱮᱫᱼᱟ᱾ ᱦᱮᱸ, ᱧᱮᱞ ᱯᱮ ᱱᱟᱦᱟᱜ ᱪᱮᱫ ᱞᱮᱠᱟ ᱦᱩᱭᱩᱜ ᱠᱟᱱᱟ ᱱᱚᱣᱟ ᱠᱚ ᱮᱠᱫᱚᱢ᱾ ᱱᱚᱜᱼᱚ ᱱᱚᱝᱠᱟ ᱱᱟᱦᱟᱜ ᱵᱮᱱᱟᱣ ᱦᱩᱭᱱᱟ᱾ ᱟᱨ ᱱᱤᱛᱚᱜ ᱛᱟᱵᱚᱱ ᱜᱮ ᱡᱚᱢ ᱦᱩᱭᱩᱜᱼᱟ᱾ ᱱᱤᱛᱚᱜ ᱫᱚ ᱱᱟᱦᱟᱜ ᱡᱟᱹᱯᱤᱫ ᱵᱟᱲᱟᱭᱟᱞᱮ, ᱡᱟᱹᱯᱤᱫ ᱚᱠᱛᱚ ᱱᱚᱰᱮ ᱫᱚ ᱱᱟᱦᱟᱜ᱾ ᱟᱫᱚ ᱚᱱᱟ ᱥᱟᱶᱛᱮ ᱛᱟᱵᱚᱱ ᱡᱟᱦᱟᱸᱭ ᱠᱚᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱯᱮ ᱛᱟᱵᱚᱱ ᱟᱨ ᱥᱟᱵᱥᱠᱨᱟᱭᱤᱵ ᱛᱮ ᱜᱚᱲᱚ ᱥᱚᱯᱚᱦᱚᱫ ᱮᱢᱚᱜ ᱯᱮ᱾ ᱢᱟ ᱛᱚᱵᱮ ᱥᱟᱹᱜᱩᱱ ᱧᱤᱫᱟᱹ᱾